ᱡᱚᱦᱟᱨ, ᱤᱧᱟᱹᱜ ᱥᱟᱱᱛᱟᱲ ᱱᱤᱭᱩᱡᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱧᱮᱞ ᱧᱮᱞ ᱛᱮᱜᱮ ᱡᱷᱟᱲᱠᱷᱚᱸᱰ ᱯᱚᱱᱚᱛ ᱨᱮᱭᱟᱜ ᱵᱷᱳᱴ ᱵᱟᱪᱷᱱᱟᱣ ᱛᱟᱵ ᱮᱱᱟ ᱟᱨ ᱵᱷᱳᱴ ᱵᱟᱪᱷᱱᱟᱣ ᱛᱟᱵ ᱮᱱ ᱠᱷᱟᱹᱛᱤᱨ ᱵᱷᱳᱴ ᱨᱮᱱᱟᱜ ᱨᱮᱡᱟᱞᱴ ᱦᱚᱸ ᱩᱰᱩᱠ ᱮᱱᱟ᱾ ᱟᱨ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱵᱷᱳᱴ ᱵᱟᱪᱷᱱᱟᱣ ᱨᱮᱱᱟᱜ ᱡᱟᱦᱟᱸ ᱨᱮᱡᱟᱞᱴ ᱛᱩᱫ ᱮᱱᱟ, ᱚᱱᱟ ᱨᱮ JMM party ᱚᱨᱛᱷᱟᱛ ᱡᱷᱟᱲᱠᱷᱚᱸᱰ ᱢᱩᱠᱛᱤ ᱢᱳᱨᱪᱟ ᱠᱚ ᱡᱤᱛᱠᱟᱹᱨ ᱮᱱᱟ᱾ ᱟᱨ ᱡᱤᱛᱠᱟᱹᱨ ᱥᱟᱶ ᱛᱮᱜᱮ ᱢᱚᱱᱛᱨᱤ ᱯᱚᱫ ᱨᱮ ᱢᱳᱴ 12 ᱜᱚᱴᱟᱝ ᱢᱚᱱᱛᱨᱤ ᱥᱚᱯᱚᱛ ᱠᱚ ᱦᱟᱛᱟᱣ ᱠᱮᱫᱟ᱾ ᱟᱨ ᱛᱟᱨ ᱢᱚᱫᱽᱫᱷᱮ ᱚᱱᱱᱚᱛᱚᱢᱚ ᱥᱮ ᱢᱩᱠᱠᱷᱚᱢᱚᱱᱛᱨᱤ ᱯᱚᱫ ᱦᱤᱥᱟᱹᱵ ᱛᱮ ᱥᱚᱯᱚᱛ ᱮ ᱦᱟᱛᱟᱣ ᱠᱮᱫᱟ ᱦᱮᱢᱚᱱᱛᱚ ᱥᱚᱨᱮᱱ᱾ ᱥᱟᱶ ᱥᱟᱶᱛᱮ ᱢᱚᱬᱮ ᱜᱚᱴᱮᱱ ᱵᱤᱵᱷᱟᱜᱽ ᱨᱮᱱᱟᱜ ᱫᱟᱭᱤᱛᱛᱚᱭ ᱦᱟᱛᱟᱣ ᱠᱮᱫᱟ᱾ ᱯᱩᱭᱞᱩ ᱫᱟᱭᱤᱛᱛᱚ ᱦᱩᱭᱩᱜ ᱠᱟᱱ ᱛᱟᱭᱟ ᱠᱚᱨᱢᱤ ᱵᱤᱵᱷᱟᱜᱽ, ᱯᱨᱚᱥᱟᱥᱚᱱᱤᱠ ᱥᱚᱝᱥᱠᱟᱨ ᱮᱵᱚᱝ ᱥᱚᱨᱠᱟᱨᱤ ᱵᱷᱟᱥᱟ, ᱫᱤᱛᱤᱭᱚ ᱦᱩᱭᱩᱜ ᱠᱟᱱᱟ ᱦᱳᱢ ᱥᱚᱦᱚ ᱠᱟᱨᱟᱜᱟᱨ ᱵᱤᱵᱷᱟᱜᱽ, ᱛᱨᱤᱛᱤᱭᱚ ᱦᱩᱭᱩᱜ ᱠᱟᱱᱟ ᱥᱚᱲᱚᱠ ᱱᱤᱨᱢᱟᱱ ᱵᱤᱵᱷᱟᱜᱽ, ᱪᱚᱛᱩᱨᱛᱷᱚ ᱦᱩᱭᱩᱜ ᱠᱟᱱᱟ ᱵᱷᱚᱵᱚᱱ ᱱᱤᱨᱢᱟᱱ ᱵᱤᱵᱷᱟᱜᱽ, ᱯᱚᱧᱪᱚᱢ ᱦᱩᱭᱩᱜ ᱠᱟᱱᱟ ᱢᱚᱱᱛᱨᱤ ᱯᱚᱨᱤᱥᱚᱫ ᱥᱚᱪᱤᱵᱟᱞᱚᱭ ᱮᱵᱚᱝ ᱢᱚᱱᱤᱴᱚᱨᱤᱝ ᱵᱤᱵᱷᱟᱜᱽ᱾ ᱥᱟᱶᱛᱮ ᱥᱟᱶᱛᱮ ᱟᱨ ᱫᱤᱛᱤᱭᱚ ᱢᱚᱱᱛᱨᱤ ᱦᱤᱥᱟᱹᱵ ᱛᱮ ᱥᱚᱯᱚᱛ ᱮ ᱦᱟᱛᱟᱣ ᱠᱮᱫᱟ ᱥᱨᱤ ᱨᱟᱫᱷᱟᱠᱨᱤᱥᱱᱚ ᱠᱤᱥᱳᱨ᱾ ᱥᱟᱶᱛᱮ ᱯᱩᱱᱭᱟ ᱯᱚᱫ ᱨᱮᱱᱟᱜ ᱫᱟᱭᱤᱛᱛᱚ ᱮᱢᱟᱫᱮᱭᱟ ᱠᱚ, ᱡᱟᱦᱟᱸ ᱫᱚ ᱯᱩᱱᱭᱟ ᱵᱤᱵᱷᱟᱜᱽ ᱨᱮᱱᱟᱜ ᱫᱟᱭᱤᱛᱛᱚ ᱠᱚ ᱮᱢᱟᱫᱮᱭᱟ᱾ ᱥᱟᱶᱛᱮ ᱯᱩᱱᱭᱟ ᱵᱤᱵᱷᱟᱜᱽ ᱨᱮᱱᱟᱜ ᱫᱟᱭᱤᱛᱛᱚᱭ ᱦᱟᱛᱟᱣ ᱠᱮᱫᱟ᱾ ᱯᱩᱭᱞᱩ ᱫᱟᱭᱤᱛᱛᱚ ᱦᱩᱭᱩᱜ ᱠᱟᱱ ᱛᱟᱭᱟ ᱚᱨᱛᱷᱚ ᱵᱤᱵᱷᱟᱜᱽ, ᱫᱤᱛᱤᱭᱚ ᱦᱩᱭᱩᱜ ᱠᱟᱱᱟ ᱵᱟণᱤᱡᱽᱡᱚ ᱠᱚᱨ ᱵᱤᱵᱷᱟᱜᱽ, ᱛᱨᱤᱛᱤᱭᱚ ᱦᱩᱭᱩᱜ ᱠᱟᱱᱟ ᱯᱚᱨᱤᱠᱚᱞᱯᱚᱱᱟ ও উন্নয়ন বিভাগ, ᱪᱚᱛᱩᱨᱛᱷᱚ ᱦᱩᱭᱩᱜ ᱠᱟᱱᱟ ᱥᱚᱝᱥᱚᱫ ᱵᱤᱥᱚᱭᱚᱠ ᱵᱤᱵᱷᱟᱜᱽ᱾ ᱟᱨ ᱚᱱᱠᱟᱜᱮ ᱫᱤᱯᱚᱠ ᱵᱤᱨᱩᱣᱟ ᱚᱨᱛᱷᱟᱛ ᱫᱤᱯᱚᱠ ᱵᱤᱨᱩᱣᱟ ᱢᱚᱱᱛᱨᱤ ᱦᱤᱥᱟᱹᱵ ᱛᱮ ᱥᱚᱯᱚᱛ ᱮ ᱦᱟᱛᱟᱣ ᱠᱮᱫᱟ᱾ ᱟᱨ ᱵᱟᱨᱭᱟ ᱯᱚᱫ ᱨᱮᱱᱟᱜ ᱫᱟᱭᱤᱛᱛᱚ ᱚᱨᱛᱷᱟᱛ ᱵᱟᱨᱭᱟ ᱵᱤᱵᱷᱟᱜᱽ ᱨᱮᱱᱟᱜ ᱫᱟᱭᱤᱛᱛᱚ ᱠᱚ ᱮᱢᱟᱫᱮᱭᱟ᱾ ᱨᱟᱡᱚᱥᱥᱚ ᱱᱤᱵᱚᱱᱫᱷᱚᱱ ᱵᱷᱩᱢᱤ ᱥᱚᱝᱥᱠᱟᱨ ᱵᱤᱵᱷᱟᱜᱽ, ᱟᱨ ᱥᱟᱶᱛᱮ ᱫᱤᱛᱤᱭᱚ ᱫᱚ ᱦᱩᱭᱩᱜ ᱠᱟᱱᱟ ᱯᱚᱨᱤᱵᱚᱦᱚᱱ ᱵᱤᱵᱷᱟᱜᱽ᱾ ᱪᱚᱛᱩᱨᱛᱷᱚ ᱡᱟᱦᱟᱸᱭ ᱢᱚᱱᱛᱨᱤ ᱯᱚᱫ ᱦᱤᱥᱟᱹᱵ ᱛᱮ ᱫᱟᱭᱤᱛᱛᱚᱭ ᱦᱟᱛᱟᱣ ᱠᱮᱫᱟ ᱪᱟᱢᱨᱟ ᱞᱤᱱᱰᱟ, ᱡᱟᱦᱟᱸ ᱫᱚ ᱢᱤᱫᱴᱟᱝ ᱯᱚᱫ ᱨᱮᱱᱟᱜ ᱫᱟᱭᱤᱛᱛᱚ ᱥᱟᱶᱛᱮ ᱢᱤᱫᱴᱟᱝ ᱵᱤᱵᱷᱟᱜᱽ ᱨᱮᱱᱟᱜ ᱫᱟᱭᱤᱛᱛᱚ ᱠᱚ ᱮᱢᱟᱫᱮᱭᱟ, ᱡᱟᱦᱟᱸ ᱫᱚ ᱦᱩᱭᱩᱜ ᱠᱟᱱᱟ ᱛᱚᱯᱚᱥᱤᱞᱤ ᱩᱯᱚᱡᱟᱹᱛᱤ, ᱛᱚᱯᱚᱥᱤᱞᱤ ᱡᱟᱹᱛᱤ ᱮᱵᱚᱝ ᱚᱱᱱᱚᱜᱨᱚᱥᱚᱱ ᱥᱨᱮᱱᱤᱨ ᱠᱚᱞᱭᱟᱱ ᱨᱮᱱᱟᱜ ᱫᱟᱭᱤᱛᱛᱚ᱾ ᱯᱚᱧᱪᱚᱢ ᱦᱩᱭᱩᱜ ᱠᱟᱱᱟ ᱥᱚᱧᱡᱚᱭ ᱯᱨᱚᱥᱟᱫᱽ ᱡᱟᱫᱚᱵ, ᱡᱟᱦᱟᱸ ᱫᱚ ᱢᱚᱱᱛᱨᱤ ᱦᱤᱥᱟᱹᱵ ᱛᱮ ᱥᱚᱯᱚᱛ ᱮ ᱦᱟᱛᱟᱣ ᱠᱮᱫᱟ᱾ ᱯᱩᱭᱞᱩ ᱨᱮᱫᱚ ᱡᱟᱦᱟᱸ ᱵᱤᱵᱷᱟᱜᱽ ᱨᱮᱱᱟᱜ ᱫᱟᱭᱤᱛᱛᱚ ᱠᱚ ᱮᱢᱟᱫᱮᱭᱟ, ᱯᱩᱭᱞᱩ ᱫᱚ ᱦᱩᱭᱩᱜ ᱠᱟᱱᱟ ᱥᱨᱚᱢ, ᱠᱚᱨᱢᱚᱥᱚᱝᱥᱛᱷᱟᱱ, ᱯᱨᱚᱥᱤᱠᱠᱷᱚᱱ ᱮᱵᱚᱝ ᱫᱚᱠᱷᱚᱛᱟ ᱩᱱᱱᱚᱭᱚᱱ ᱵᱤᱵᱷᱟᱜᱽ, ᱫᱤᱛᱤᱭᱚ ᱦᱩᱭᱩᱜ ᱠᱟᱱᱟ ᱥᱤᱞᱯᱚ ᱵᱤᱵᱷᱟᱜᱽ᱾ 6 ᱱᱚᱢᱵᱚᱨ ᱟᱨ ᱢᱚᱱᱛᱨᱤ ᱦᱤᱥᱟᱹᱵ ᱛᱮ ᱫᱟᱭᱤᱛᱛᱚᱭ ᱦᱟᱛᱟᱣ ᱠᱮᱫᱟ ᱨᱟᱢᱫᱟᱥ ᱥᱚᱨᱮᱱ, ᱡᱟᱦᱟᱸ ᱫᱚ 1 ᱱᱚᱢᱵᱚᱨ ᱡᱟᱦᱟᱸ ᱵᱤᱵᱷᱟᱜᱽ ᱨᱮᱱᱟᱜ ᱡᱟᱦᱟᱸ ᱫᱟᱭᱤᱛᱛᱚ ᱠᱟᱱ ᱛᱟᱭᱟ, ᱡᱟᱦᱟᱸ 1 ᱱᱚᱢᱵᱚᱨ ᱵᱤᱵᱷᱟᱜᱽ ᱦᱤᱥᱟᱹᱵ ᱛᱮ ᱫᱟᱭᱤᱛᱛᱚᱭ ᱦᱟᱛᱟᱣ ᱠᱮᱫᱟ ᱥᱠᱩᱞ ᱥᱤᱠᱠᱷᱟ ᱮᱵᱚᱝ ᱥᱟᱠᱷᱚᱨᱚᱛᱟ ᱵᱤᱵᱷᱟᱜᱽ, ᱫᱤᱛᱤᱭᱚ ᱦᱩᱭᱩᱜ ᱠᱟᱱᱟ ᱱᱤᱵᱚᱱᱫᱷᱚᱱ ᱵᱤᱵᱷᱟᱜᱽ, ᱟᱨ ᱥᱚᱯᱛᱚᱢ ᱥᱮ 7 ᱱᱚᱢᱵᱚᱨ ᱯᱚᱫ ᱨᱮ ᱢᱚᱱᱛᱨᱤ ᱦᱤᱥᱟᱹᱵ ᱛᱮ ᱥᱚᱯᱚᱛ ᱮ ᱦᱟᱛᱟᱣ ᱠᱮᱫᱟ ᱤᱨᱯᱷᱟᱱ ᱟᱱᱥᱟᱨᱤ᱾ ᱟᱨ ᱱᱩᱭ ᱤᱨᱯᱷᱟᱱ ᱟᱱᱥᱟᱨᱤ ᱢᱚᱱᱛᱨᱤ ᱦᱤᱥᱟᱹᱵ ᱛᱮ ᱥᱚᱯᱚᱛ ᱦᱟᱛᱟᱣ ᱥᱟᱶ ᱥᱟᱶ ᱛᱮᱜᱮ ᱯᱮᱭᱟ ᱯᱚᱫ ᱨᱮᱱᱟᱜ ᱫᱟᱭᱤᱛᱛᱚ ᱠᱚ ᱮᱢᱟᱫᱮᱭᱟ᱾ ᱯᱩᱭᱞᱩ ᱫᱟᱭᱤᱛᱛᱚ ᱥᱮ ᱯᱩᱭᱞᱩ ᱵᱤᱵᱷᱟᱜᱽ ᱦᱤᱥᱟᱹᱵ ᱛᱮ ᱡᱟᱦᱟᱸ ᱫᱟᱭᱤᱛᱛᱚᱭ ᱧᱟᱢ ᱠᱮᱫᱟ ᱥᱟᱥᱛᱷᱚ, ᱪᱤᱠᱤᱛᱥᱟ, ᱥᱤᱠᱠᱷᱟ ᱳ ᱯᱚᱨᱤᱵᱟᱨ ᱠᱚᱞᱭᱟᱱ ᱵᱤᱵᱷᱟᱜᱽ, ᱫᱤᱛᱤᱭᱚ ᱦᱩᱭᱩᱜ ᱠᱟᱱᱟ ᱠᱷᱟᱫᱽᱫᱚ, ᱯᱟᱵᱽᱞᱤᱠ ᱰᱤᱥᱴᱨᱤᱵᱤᱭᱩᱥᱚᱱ ᱮᱵᱚᱝ ᱵᱷᱳᱠᱛᱟ ᱵᱤᱥᱚᱭᱚᱠ ᱵᱤᱵᱷᱟᱜᱽ, ᱛᱨᱤᱛᱤᱭᱚ ᱦᱩᱭᱩᱜ ᱠᱟᱱᱟ ᱫᱩᱨᱡᱳᱜᱽ ᱵᱮᱵᱚᱥᱛᱷᱟ ᱵᱤᱵᱷᱟᱜᱽ᱾ ᱚᱥᱴᱚᱢ ᱥᱮ 8 ᱱᱚᱢᱵᱚᱨ ᱢᱚᱱᱛᱨᱤ ᱦᱤᱥᱟᱹᱵ ᱛᱮ ᱫᱟᱭᱤᱛᱛᱚᱭ ᱦᱟᱛᱟᱣ ᱠᱮᱫᱟ ᱦᱟᱯᱷᱤᱡᱩᱞ ᱦᱳᱥᱮᱱ᱾ ᱦᱟᱯᱷᱤᱡᱩᱞ ᱦᱳᱥᱮᱱ ᱟᱨ ᱦᱟᱯᱷᱤᱡᱩᱞ ᱦᱳᱥᱮᱱ ᱵᱟᱨᱭᱟ ᱯᱚᱫ ᱥᱟᱶᱛᱮ ᱵᱟᱨᱭᱟ ᱵᱤᱵᱷᱟᱜᱽ ᱨᱮᱱᱟᱜ ᱫᱟᱭᱤᱛᱛᱚᱭ ᱦᱟᱛᱟᱣ ᱠᱮᱫᱟ, ᱡᱟᱦᱟᱸ ᱫᱚ ᱦᱩᱭᱩᱜ ᱠᱟᱱᱟ, ᱯᱨᱚᱛᱷᱚᱢ ᱫᱚ ᱦᱩᱭᱩᱜ ᱠᱟᱱᱟ ᱯᱨᱟᱱᱤ ᱥᱚᱢᱯᱚᱫ ᱵᱤᱵᱷᱟᱜᱽ, ᱫᱤᱛᱤᱭᱚ ᱦᱩᱭᱩᱜ ᱠᱟᱱᱟ ᱥᱚᱝᱠᱷᱟᱞᱚᱜᱷᱩ ᱠᱚᱞᱭᱟᱱ ᱵᱤᱵᱷᱟᱜᱽ, ᱥᱚᱝᱠᱷᱟᱞᱚᱜᱷᱩ ᱠᱚᱞᱭᱟᱱ ᱵᱤᱵᱷᱟᱜᱽ᱾ 9 ᱱᱚᱢᱵᱚᱨ ᱢᱚᱱᱛᱨᱤ ᱦᱤᱥᱟᱹᱵ ᱛᱮ ᱥᱚᱯᱚᱛ ᱮ ᱜᱨᱚᱦᱚᱱ ᱠᱮᱫᱟ ᱫᱤᱯᱤᱠᱟ ᱥᱤᱝ ᱯᱟᱱᱰᱮ, ᱚᱨᱛᱷᱟᱛ ᱫᱤᱯᱤᱠᱟ ᱥᱤᱝ ᱯᱟᱱᱰᱮ, ᱚᱨᱛᱷᱟᱛ ᱡᱟᱦᱟᱸ ᱫᱚ ᱱᱩᱭ ᱢᱚᱱᱛᱨᱤ ᱦᱤᱥᱟᱹᱵ ᱥᱟᱶ ᱥᱟᱶᱛᱮ ᱯᱮᱭᱟ ᱨᱮᱱᱟᱜ ᱫᱟᱭᱤᱛᱛᱚ ᱠᱚ ᱮᱢᱟᱫᱮᱭᱟ᱾ ᱯᱮᱭᱟ ᱨᱮᱱᱟᱜ ᱫᱟᱭᱤᱛᱛᱚ ᱠᱚ ᱮᱢᱟᱫᱮᱭᱟ᱾ ᱯᱩᱭᱞᱩ ᱦᱩᱭᱩᱜ ᱠᱟᱱᱟ ᱯᱚᱞᱞᱤ ᱩᱱᱱᱚᱭᱚᱱ ᱵᱤᱵᱷᱟᱜᱽ, ᱫᱤᱛᱤᱭᱚ ᱦᱩᱭᱩᱜ ᱠᱟᱱᱟ ᱯᱚᱞᱞᱤ ᱵᱤᱥᱚᱭᱚᱠ ᱵᱤᱵᱷᱟᱜᱽ, ᱛᱨᱤᱛᱤᱭᱚ ᱦᱩᱭᱩᱜ ᱠᱟᱱᱟ ᱯᱚᱧᱪᱟᱭᱮᱛᱤ ᱨᱟᱡᱽ᱾ 10 ᱱᱚᱢᱵᱚᱨ ᱡᱟᱦᱟᱸ ᱫᱟᱭᱤᱛᱛᱚ, ᱡᱟᱦᱟᱸ 10 ᱱᱚᱢᱵᱚᱨ ᱫᱟᱭᱤᱛᱛᱚ ᱠᱚ ᱮᱢ ᱠᱟᱣᱫᱮᱭᱟ, ᱤᱠᱟᱹᱧ ᱠᱷᱚᱡᱚᱜ ᱠᱟᱱᱟ, ᱡᱟᱦᱟᱸ 10 ᱱᱚᱢᱵᱚᱨ ᱡᱟᱦᱟᱸ ᱫᱟᱭᱤᱛᱛᱚ ᱥᱮ ᱢᱚᱱᱛᱨᱤ ᱯᱚᱫ ᱦᱤᱥᱟᱹᱵ ᱛᱮ ᱡᱟᱦᱟᱸ ᱥᱚᱯᱚᱛ ᱮ ᱦᱟᱛᱟᱣ ᱠᱟᱫᱟ, ᱩᱱᱤ ᱦᱩᱭᱩᱜ ᱠᱟᱱᱟ ᱡᱳᱜᱮᱱᱫᱨᱚ ᱯᱨᱚᱥᱟᱫᱽ᱾ ᱚᱨᱛᱷᱟᱛ ᱡᱳᱜᱮᱱᱫᱨᱚ ᱯᱨᱚᱥᱟᱫᱽ, ᱚᱨᱛᱷᱟᱛ ᱡᱳᱜᱮᱱᱫᱨᱚ ᱯᱨᱚᱥᱟᱫᱽ ᱵᱟᱨᱭᱟ ᱯᱚᱫ ᱨᱮᱱᱟᱜ ᱫᱟᱭᱤᱛᱛᱚ ᱠᱚ ᱮᱢᱟᱫᱮᱭᱟ, ᱥᱟᱶᱛᱮ ᱵᱟᱨᱭᱟ ᱵᱤᱵᱷᱟᱜᱽ ᱧᱮᱞ ᱨᱮᱱᱟᱜ ᱫᱟᱭᱤᱛᱛᱚ ᱠᱚ ᱮᱢᱟᱫᱮᱭᱟ᱾ ᱡᱟᱦᱟᱸ ᱫᱚ ᱦᱩᱭᱩᱜ ᱠᱟᱱᱟ, ᱯᱩᱭᱞᱩ ᱫᱚ ᱦᱩᱭᱩᱜ ᱠᱟᱱᱟ ᱯᱟᱱᱤᱭᱚ ᱡᱚᱞ, ᱥᱮᱱᱴᱤ ᱯᱟᱱᱤᱭᱚ ᱥᱮᱱᱤᱴᱮᱥᱚᱱ ᱵᱤᱵᱷᱟᱜᱽ, ᱥᱟᱶᱛᱮ ᱫᱤᱛᱤᱭᱚ ᱦᱩᱭᱩᱜ ᱠᱟᱱᱟ ᱟᱵᱜᱟᱨᱤ ᱳ ᱱᱤᱥᱮᱫᱷᱟᱜᱽᱜᱟ ᱵᱤᱵᱷᱟᱜᱽ᱾ 11 ᱱᱟᱢᱵᱟᱨ ᱦᱩᱭᱩᱜ ᱠᱟᱱᱟ, ᱡᱟᱦᱟᱸ 11 ᱱᱟᱢᱵᱟᱨ ᱯᱚᱫ ᱦᱤᱥᱟᱹᱵ ᱛᱮ ᱡᱟᱦᱟᱸᱭ ᱫᱟᱭᱤᱛᱛᱚᱭ ᱦᱟᱛᱟᱣ ᱠᱮᱫᱟ, ᱥᱩᱫᱤᱯ ᱠᱩᱢᱟᱨ, ᱥᱩᱫᱤᱯ ᱠᱩᱢᱟᱨ, ᱚᱨᱛᱷᱟᱛ ᱥᱩᱫᱤᱯ ᱠᱩᱢᱟᱨ ᱟᱨ ᱢᱚᱱᱛᱨᱤ ᱦᱤᱥᱟᱹᱵ ᱛᱮ ᱥᱚᱯᱚᱛ ᱦᱟᱛᱟᱣ ᱠᱟᱛᱮ ᱨᱮᱦᱚᱸ ᱟᱨᱦᱚᱸ ᱯᱮᱭᱟ ᱯᱚᱫ ᱨᱮᱱᱟᱜ ᱫᱟᱭᱤᱛᱛᱚ ᱮᱢᱟᱫᱮᱭᱟ ᱠᱚ, ᱚᱨᱛᱷᱟᱛ ᱯᱮᱭᱟ ᱯᱚᱫ, ᱚᱨᱛᱷᱟᱛ ᱯᱮᱭᱟ ᱵᱤᱵᱷᱟᱜᱽ ᱩᱱᱤ ᱧᱮᱞᱟ᱾ ᱟᱨ ᱯᱮᱭᱟ ᱵᱤᱵᱷᱟᱜᱽ ᱨᱮᱱᱟᱜ ᱠᱟᱹᱢᱤ ᱦᱚᱨᱟ ᱠᱚᱭ ᱧᱮᱞᱟ, ᱡᱟᱦᱟᱸ ᱫᱚ ᱦᱩᱭᱩᱜ ᱠᱟᱱᱟ, ᱯᱩᱭᱞᱩ ᱫᱚ ᱦᱩᱭᱩᱜ ᱠᱟᱱ ᱛᱟᱭᱟ ᱱᱚᱜᱚᱨ ᱩᱱᱱᱚᱭᱚᱱ ᱳ ᱟᱵᱟᱥᱚᱱ ᱵᱤᱵᱷᱟᱜᱽ, ᱫᱤᱛᱤᱭᱚ ᱦᱩᱭᱩᱜ ᱠᱟᱱᱟ ᱩᱪᱪᱚ ᱳ ᱠᱟᱨᱤᱜᱚᱨᱤ ᱥᱤᱠᱠᱷᱟ ᱵᱤᱵᱷᱟᱜᱽ, ᱛᱨᱤᱛᱤᱭᱚ ᱦᱩᱭᱩᱜ ᱠᱟᱱᱟ ᱯᱚᱨᱡᱚᱴᱚᱱ, ᱥᱤᱞᱯᱚ, ᱥᱚᱝᱥᱠᱨᱤᱛᱤ, ᱠᱨᱤᱲᱟ ᱳ ᱡᱩᱵᱚ ᱵᱤᱥᱚᱭᱚᱠ ᱵᱤᱵᱷᱟᱜᱽ, ᱥᱟᱶᱛᱮ 12 ᱱᱚᱢᱵᱚᱨ ᱡᱟᱦᱟᱸᱭ ᱢᱚᱱᱛᱨᱤ ᱯᱚᱫ ᱦᱤᱥᱟᱹᱵ ᱛᱮ ᱥᱚᱯᱚᱛ ᱮ ᱦᱟᱛᱟᱣ ᱠᱮᱫᱟ, ᱩᱱᱤ ᱦᱩᱭᱩᱜ ᱠᱟᱱᱟ ᱥᱨᱤᱢᱚᱛᱤ ᱥᱤᱞᱯᱤ ᱱᱮᱦᱟ ᱛᱤᱨᱠᱤ, ᱡᱟᱦᱟᱸ ᱫᱚ ᱢᱤᱫᱴᱟᱝ ᱯᱚᱫ ᱨᱮᱱᱟᱜ ᱫᱟᱭᱤᱛᱛᱚ ᱠᱚ ᱮᱢᱟᱫᱮᱭᱟ, ᱢᱤᱫᱴᱟᱝ ᱯᱚᱫ ᱨᱮᱱᱟᱜ ᱫᱟᱭᱤᱛᱛᱚ ᱠᱚ ᱮᱢᱟᱫᱮᱭᱟ᱾ ᱢᱚᱱᱛᱨᱤ ᱯᱚᱫ ᱥᱚᱯᱚᱛ ᱦᱟᱛᱟᱣ ᱠᱟᱛᱮ ᱦᱚᱸ ᱢᱤᱫᱴᱟᱝ ᱯᱚᱫ ᱥᱮ ᱢᱤᱫᱴᱟᱝ ᱵᱤᱵᱷᱟᱜᱽ ᱧᱮᱞ ᱨᱮᱱᱟᱜ ᱫᱟᱭᱤᱛᱛᱚ ᱠᱚ ᱮᱢᱟᱫᱮᱭᱟ, ᱡᱟᱦᱟᱸ ᱫᱚ ᱦᱩᱭᱩᱜ ᱠᱟᱱᱟ ᱠᱨᱤᱥᱤ, ᱯᱚᱥᱩᱯᱟᱞᱚᱱ ᱳ ᱥᱚᱦᱚᱡᱳᱜᱤᱛᱟ ᱵᱤᱵᱷᱟᱜᱽ᱾ ᱟᱨ ᱡᱟᱦᱟᱸ ᱫᱚ ᱡᱚᱦᱟᱨ ᱤᱱᱰᱤᱭᱟ ᱨᱮ ᱱᱚᱝᱠᱟᱱᱟᱜ ᱟᱯᱰᱮᱴ ᱧᱮᱞ ᱦᱚᱛᱮ ᱛᱮ